ᱟᱵᱚ ᱵᱤᱱᱟᱹ ᱥᱟᱢᱟᱱ ᱛᱮᱜᱮ ᱜᱳᱭᱤᱝ ᱴᱩ ᱫᱟᱨᱡᱤᱞᱤᱝ, ᱦᱮᱸ ᱵᱟᱝ? ᱪᱮᱫ ᱟᱫᱚ ᱠᱤᱥᱟᱹᱬ ᱦᱚᱲ ᱛᱚ᱾ ᱦᱮᱸ ᱛᱚ᱾ ᱦᱟᱸᱰᱮ ᱥᱮᱱ ᱠᱟᱛᱮ ᱵᱚᱱ ᱠᱤᱨᱤᱧᱟ, ᱚᱠᱚᱭ ᱪᱚ ᱱᱚᱛᱮ ᱠᱷᱚᱱ ᱠᱤᱨᱤᱧ᱾ ᱦᱟᱱᱛᱮᱱᱟᱜ ᱪᱟᱞᱟᱣ ᱠᱟᱛᱮ ᱠᱤᱨᱤᱧ ᱞᱮᱠᱷᱟᱱ ᱫᱚ ᱢᱟᱱᱮ ᱦᱟᱱᱛᱮᱱᱟᱜ ᱡᱤᱱᱤᱥ ᱦᱚᱸ ᱟᱹᱜᱩ ᱛᱚᱨᱟ ᱜᱮᱭᱟ᱾ ᱛᱩᱨᱩ᱾ ᱵᱟᱭ ᱞᱟᱹᱭᱟ ᱵᱚᱱᱟᱭ, ᱦᱚᱨᱚᱜ ᱡᱚᱛᱚ ᱦᱚᱲ ᱵᱚᱱ ᱤᱫᱤ᱾ ᱛᱩᱨᱩ ᱫᱚ ᱥᱩᱨᱩ ᱠᱟᱫᱟᱭ᱾ ᱛᱩᱨᱩ ᱫᱚ ᱞᱟᱹᱭ ᱠᱟᱛᱮ ᱵᱟᱭ ᱟᱹᱜᱩᱭᱟ, ᱟᱫᱚ ᱪᱮᱫ? ᱩᱱᱤ ᱧᱮᱞ ᱢᱮ ᱮᱯᱷᱮᱠᱴ᱾ ᱮᱯᱷᱮᱠᱴ ᱫᱚ ᱵᱟᱝ᱾ ᱥᱟᱹᱨᱤ ᱞᱟᱹᱜᱤᱫ ᱡᱷᱚᱜᱽᱲᱟ᱾ ᱤᱧ ᱫᱚ ᱞᱤᱯᱤᱥᱴᱤᱠ ᱫᱚ ᱵᱷᱮᱥᱞᱤᱱ ᱡᱚᱛᱚ ᱠᱤᱪᱷᱩ ᱦᱚᱞᱟ ᱧᱤᱫᱟᱹ ᱨᱤᱧ ᱵᱩᱡᱷᱟᱹᱣ ᱫᱚᱦᱚ ᱠᱟᱜ᱾ ᱛᱚ ᱡᱚᱦᱟᱨ ᱜᱮ ᱥᱟᱱᱟᱢ ᱠᱚ᱾ ᱛᱚ ᱱᱚᱜᱼᱚᱭ ᱟᱞᱮ ᱫᱚᱞᱮ ᱦᱮᱡ ᱟᱠᱟᱱᱟ ᱥᱴᱮᱥᱚᱱ ᱛᱮ, ᱟᱨ ᱞᱮ ᱪᱟᱞᱟᱜ ᱠᱟᱱᱟ ᱱᱟᱣᱟ ᱡᱟᱭᱜᱟ᱾ ᱱᱟᱣᱟ ᱦᱚᱲ ᱠᱟᱱᱟᱞᱮ, ᱱᱟᱣᱟ ᱫᱤᱥᱚᱢ ᱞᱮ ᱪᱟᱞᱟᱜ ᱠᱟᱱᱟ, ᱱᱟᱣᱟ ᱡᱟᱭᱜᱟ ᱛᱮ᱾ ᱛᱚ ᱴᱷᱤᱠ ᱜᱮᱭᱟ, ᱛᱚ ᱚᱱᱟ ᱫᱚ ᱥᱮᱴᱮᱨ ᱠᱟᱛᱮ ᱯᱮ ᱵᱟᱰᱟᱭ ᱫᱟᱲᱮᱭᱟᱜᱼᱟ ᱚᱠᱟ ᱨᱮᱞᱮ ᱪᱟᱞᱟᱜ ᱠᱟᱱᱟ᱾ ᱛᱚ ᱵᱞᱚᱜ ᱨᱮ ᱠᱚᱱᱴᱤᱱᱤᱭᱩ ᱛᱟᱦᱮᱱ ᱛᱟᱵᱚᱱ ᱯᱮ᱾ ᱟᱨ ᱟᱞᱮ ᱞᱮ ᱪᱟᱞᱟᱜ ᱠᱟᱱᱟ, ᱱᱚᱜᱼᱚᱭ ᱜᱟᱛᱮ ᱜᱟᱛᱮ ᱞᱮ ᱪᱟᱞᱟᱜ ᱠᱟᱱᱟ᱾ ᱴᱷᱤᱠ ᱜᱮᱭᱟ ᱛᱟᱦᱚᱞᱮ, ᱤᱧᱟᱹᱜ ᱫᱚ ᱩᱴᱞᱤ ᱫᱚ ᱱᱚᱜᱼᱚ ᱱᱚᱝᱠᱟ᱾ ᱛᱚ ᱴᱷᱤᱠ ᱜᱮᱭᱟ, ᱚᱠᱟ ᱞᱮ ᱪᱟᱞᱟᱜ ᱠᱟᱱᱟ ᱚᱱᱟ ᱫᱚ ᱥᱮᱴᱮᱨ ᱠᱟᱛᱮ ᱵᱟᱰᱟᱭ ᱫᱟᱲᱮᱭᱟᱜᱼᱟ᱾ ᱟᱨ ᱱᱚᱛᱮ ᱫᱚ ᱴᱨᱮᱱ ᱟᱹᱣᱨᱤ ᱦᱤᱡᱩᱜ ᱞᱟᱹᱜᱤᱫ ᱱᱟ, ᱦᱤᱡᱩᱜ ᱠᱟᱱᱟ᱾ ᱟᱨ ᱚᱱᱟ ᱫᱚ ᱦᱩᱭᱩᱜ ᱠᱟᱱᱟ ᱯᱨᱟᱱᱛᱤᱠ ᱥᱴᱮᱥᱚᱱ᱾ ᱤᱧᱟᱹᱜ ᱟᱣᱩᱴᱯᱷᱤᱴ ᱫᱚ ᱛᱟᱦᱮᱸ ᱠᱟᱱᱟ ᱯᱩᱨᱟᱹ ᱥᱤᱢᱯᱚᱞ ᱜᱮ, ᱚᱛᱷᱮᱱᱴᱤᱠ ᱜᱮ, ᱢᱟᱱᱮ ᱠᱤ ᱠᱩᱨᱛᱤ ᱫᱩᱯᱟᱴᱴᱟ ᱣᱤᱛᱷ ᱯᱮᱱᱴ, ᱟᱨ ᱤᱱᱟᱹ ᱥᱟᱶᱛᱮ ᱥᱳᱭᱮᱴᱟᱨ ᱤᱧ ᱤᱫᱤ ᱛᱚᱨᱟ ᱞᱮᱫ ᱛᱟᱦᱮᱱᱟ, ᱟᱨ ᱵᱮᱜᱽ ᱤᱧ ᱥᱞᱤᱢ ᱵᱮᱜᱽ ᱤᱧ ᱮᱢ ᱞᱮᱫ ᱛᱟᱦᱮᱱᱟ, ᱪᱮᱫᱟᱜ ᱥᱮ ᱵᱮᱥᱤ ᱵᱮᱜᱽ ᱤᱫᱤ ᱠᱟᱛᱮ ᱪᱮᱫ ᱮᱢ ᱪᱤᱠᱟᱹᱭᱟ, ᱚᱱᱟ ᱠᱷᱟᱹᱛᱤᱨ᱾ ᱱᱚᱜᱼᱚᱭ ᱱᱤᱛᱚᱜ ᱴᱨᱮᱱ ᱦᱤᱡᱩᱜ ᱠᱟᱱᱟ ᱱᱟᱦᱟᱜ᱾ ᱵᱟᱵᱟᱨᱮ᱾ ᱯᱷᱟᱭᱱᱟᱞᱤ ᱴᱨᱮᱱ ᱫᱚ ᱦᱮᱡ ᱮᱱᱟ᱾ ᱮ, ᱢᱟᱲᱟᱝ ᱥᱮᱫ ᱪᱟᱞᱟᱜ ᱜᱮ᱾ ᱟᱵᱚ ᱫᱚ ᱟᱹᱰᱤ ᱛᱟᱭᱱᱚᱢ ᱨᱮ ᱢᱮᱱᱟᱜ ᱵᱚᱱᱟ᱾ ᱱᱚᱜᱼᱚᱭ ᱴᱨᱮᱱ ᱦᱮᱡ ᱮᱱᱟ᱾ ᱟᱪᱪᱷᱟ, ᱮᱠᱷᱟᱱ, ᱮᱠᱷᱟᱱ᱾ ᱡᱚᱛᱚ ᱯᱮ ᱫᱮᱡ ᱮᱱᱟ? ᱠᱳᱯᱟᱭ ᱥᱴᱮᱥᱚᱱ᱾ ᱮ, ᱩᱱᱟᱹᱜ ᱥᱟᱺᱜᱤᱧ ᱠᱳᱯᱟᱭ ᱥᱴᱮᱥᱚᱱ᱾ ᱟᱨ ᱟᱵᱚ ᱠᱷᱚᱱ ᱦᱟᱸᱰᱮ ᱠᱳᱯᱟᱭ᱾ ᱛᱩᱲᱤ ᱠᱚ ᱤᱭᱟᱹ ᱠᱟᱫᱟ ᱥᱮ᱾ ᱯᱷᱟᱭᱱᱟᱞᱤ ᱥᱮᱴᱮᱨ ᱠᱟᱱᱟᱞᱮ᱾ ᱜᱚᱨᱚᱢ᱾ ᱤᱧ ᱫᱚ ᱴᱷᱤᱠ ᱜᱮᱭᱟ, ᱤᱧ ᱫᱚ ᱥᱳᱭᱮᱴᱟᱨᱤᱧ ᱥᱟᱵ ᱠᱟᱜ ᱛᱤᱧᱟᱹ᱾ ᱤᱧ ᱜᱮ ᱯᱟᱞᱮ ᱢᱟᱥᱠ ᱞᱟᱜᱟᱣ ᱠᱟᱫᱟ ᱥᱮ? ᱠᱳᱨᱳᱱᱟ ᱜᱮ, ᱠᱳᱨᱳᱱᱟ᱾ ᱟᱢ ᱜᱮ ᱫᱩᱨᱵᱚᱞ ᱜᱮᱛᱟᱢ, ᱚᱱᱟ ᱛᱮ᱾ ᱤᱢᱤᱭᱩᱱᱤᱴᱤ ᱯᱟᱣᱟᱨ ᱵᱟ᱾ ᱥᱤᱲᱤ ᱛᱮ ᱪᱟᱞᱟᱜ ᱦᱩᱭᱩᱜᱼᱟ᱾ ᱦᱮᱸ, ᱮᱠᱥᱤᱞᱮᱴᱟᱨ ᱱᱚᱣᱟ ᱜᱮ᱾ ᱟᱦᱢᱟᱫᱽᱯᱩᱨ, ᱟᱦᱢᱮᱫᱟᱵᱟᱫᱽ, ᱟᱦᱢᱮᱫᱟᱵᱟᱫᱽ᱾ ᱟᱦᱢᱮᱫᱟᱵᱟᱫᱽ᱾ ᱚᱱᱟ ᱰᱤ ᱡᱩᱫᱤ ᱱᱚᱣᱟ᱾ ᱟᱞᱮ ᱫᱚᱞᱮ ᱥᱮᱴᱮᱨ ᱟᱠᱟᱱᱟᱞᱮ ᱟᱦᱢᱟᱫᱽᱯᱩᱨ, ᱟᱨ ᱚᱸᱰᱮ ᱫᱚ ᱵᱳᱞᱯᱩᱨ ᱠᱷᱚᱱ ᱫᱚ ᱵᱮᱥᱤ ᱫᱚ ᱵᱟᱝ ᱥᱟᱺᱜᱤᱧᱟ᱾ ᱟᱨ ᱴᱨᱮᱱ ᱛᱮᱠᱷᱟᱱ ᱫᱚ 15 ᱢᱤᱱᱤᱴ ᱞᱟᱜᱟᱜᱼᱟ, ᱟᱨ ᱵᱟᱭ ᱨᱳᱰ ᱛᱮ ᱪᱟᱞᱟᱣ ᱠᱷᱟᱱ ᱫᱚ 30 ᱛᱷᱮᱠᱮ 40 ᱢᱤᱱᱤᱴ ᱞᱟᱜᱟᱜᱼᱟ᱾ ᱟᱨ ᱚᱸᱰᱮ ᱫᱚ ᱢᱤᱫᱴᱮᱱ ᱜᱟᱛᱮ ᱚᱲᱟᱜ ᱞᱮ ᱪᱟᱞᱟᱣ ᱠᱟᱱᱟᱞᱮ, ᱩᱱᱤ ᱱᱮᱣᱛᱟ ᱞᱮᱫ ᱞᱮ ᱥᱚᱦᱨᱟᱭ ᱨᱮ᱾ ᱛᱚ ᱛᱮᱦᱮᱧ ᱫᱚ ᱟᱠᱚᱣᱟᱜ ᱫᱚ ᱡᱟᱞᱮ ᱢᱟᱦᱟ ᱠᱟᱱᱟ, ᱛᱚ ᱟᱞᱮ ᱞᱮ ᱪᱟᱞᱟᱣ ᱠᱟᱱᱟ ᱟᱠᱚ ᱢᱟᱱᱮ ᱯᱮᱲᱟ ᱦᱤᱨᱤ ᱞᱮᱠᱟ᱾ ᱛᱚ ᱴᱷᱤᱠ ᱜᱮᱭᱟ, ᱛᱚ ᱵᱷᱤᱰᱤᱭᱳ ᱥᱟᱶ ᱛᱟᱦᱮᱱ ᱛᱟᱵᱚᱱ ᱯᱮ᱾ ᱟᱨ ᱟᱹᱰᱤ ᱨᱟᱹᱥᱠᱟᱹ ᱵᱩᱡᱷᱟᱹᱜ ᱠᱟᱱ ᱛᱟᱦᱮᱱᱟ, ᱟᱹᱰᱤ ᱮᱠᱥᱟᱭᱤᱴ ᱵᱩᱡᱷᱟᱹᱜ ᱠᱟᱱ ᱛᱟᱦᱮᱱᱟ, ᱪᱮᱫᱟᱜ ᱥᱮ ᱱᱟᱣᱟ ᱫᱤᱥᱚᱢ, ᱱᱟᱣᱟ ᱡᱟᱭᱜᱟ, ᱱᱟᱣᱟ ᱦᱚᱲ ᱠᱚ ᱥᱟᱞᱟᱜ ᱧᱟᱯᱟᱢ ᱞᱟᱹᱜᱤᱫ᱾ ᱛᱚ ᱟᱵᱚ ᱥᱮᱫ ᱡᱟᱦᱟᱸ ᱞᱮᱠᱟ ᱠᱟᱹᱞᱤ ᱯᱩᱡᱟᱹ ᱥᱚᱢᱚᱭ ᱵᱚᱱ ᱥᱚᱦᱨᱟᱭᱚᱜᱼᱟ, ᱚᱱᱠᱟᱜᱮ ᱱᱚᱛᱮ ᱫᱚ ᱯᱩᱥ ᱵᱚᱸᱜᱟ ᱨᱮᱠᱚ ᱥᱚᱦᱨᱟᱭᱚᱜᱼᱟ ᱠᱚ᱾ ᱛᱚ ᱴᱷᱤᱠ ᱜᱮᱭᱟ, ᱛᱚ ᱮᱠᱫᱚᱢ ᱯᱩᱨᱟᱹ ᱦᱟᱹᱥᱤ ᱢᱚᱡᱟᱠ ᱢᱟᱹᱥᱤ ᱢᱟᱹᱥᱤ ᱠᱟᱛᱮ ᱞᱮ ᱪᱟᱞᱟᱜ ᱠᱟᱱᱟᱞᱮ᱾ ᱟᱨ ᱟᱹᱰᱤ ᱨᱟᱹᱥᱠᱟᱹ ᱵᱩᱡᱷᱟᱹᱜ ᱠᱟᱱᱟ᱾ ᱟᱨ ᱱᱚᱰᱮ ᱢᱤᱫᱴᱮᱱ ᱢᱮᱨᱚᱢ ᱞᱮ ᱧᱟᱢ ᱠᱮᱫᱮᱭᱟ, ᱩᱱᱤ ᱫᱚ ᱫᱚᱛᱚ ᱠᱚ ᱦᱚᱨᱚᱜ ᱟᱠᱟᱫᱮᱭᱟ, ᱪᱮᱫᱟᱜ ᱥᱮ ᱨᱟᱵᱟᱝ ᱦᱚᱸ ᱨᱟᱵᱟᱝ ᱠᱟᱱ ᱜᱮᱭᱟ ᱥᱮ᱾ ᱛᱚ ᱟᱹᱰᱤ ᱯᱷᱟᱱᱤ ᱜᱮᱞᱮ ᱧᱮᱞ ᱠᱮᱫᱮᱭᱟᱞᱮ, ᱟᱹᱰᱤ ᱵᱮᱥ ᱢᱟᱱᱮ ᱩᱭᱦᱟᱹᱨ ᱠᱟᱱᱟ, ᱡᱟᱦᱟᱸᱭ ᱫᱚᱛᱚ ᱠᱚ ᱦᱚᱨᱚᱜ ᱟᱠᱟᱫᱮᱭᱟ ᱨᱟᱵᱟᱝ ᱠᱷᱚᱱ ᱵᱟᱧᱪᱟᱜ ᱞᱟᱹᱜᱤᱫ᱾ ᱛᱚ ᱱᱤᱛᱚᱜ ᱫᱚ ᱱᱚᱰᱮ ᱟᱞᱮ ᱴᱨᱮᱱ ᱞᱟᱭᱤᱱ ᱞᱮ ᱠᱨᱚᱥ ᱫᱟᱞᱮ, ᱯᱟᱨᱚᱢ ᱮᱫᱟᱞᱮ, ᱪᱮᱫᱟᱜ ᱥᱮ ᱱᱚᱣᱟ ᱯᱟᱨᱚᱢ ᱠᱟᱛᱮ ᱦᱟᱱᱟ ᱵᱨᱤᱡᱽ ᱦᱟᱱᱟ ᱯᱟᱥᱴᱟ ᱪᱟᱞᱟᱜ ᱦᱩᱭᱩᱜᱼᱟ᱾ ᱤᱱᱟᱹ ᱯᱚᱨᱮ ᱚᱸᱰᱮ ᱠᱷᱚᱱ ᱴᱳᱴᱳ ᱥᱟᱵ ᱠᱟᱛᱮ ᱟᱠᱚ ᱚᱲᱟᱜ ᱛᱮ ᱪᱟᱞᱟᱜ ᱦᱩᱭᱩᱜᱼᱟ᱾ ᱛᱚ ᱟᱠᱚ ᱚᱲᱟᱜ ᱠᱷᱚᱱ, ᱢᱟᱱᱮ ᱱᱚᱰᱮ ᱥᱴᱮᱥᱚᱱ ᱠᱷᱚᱱ ᱫᱚ ᱟᱠᱚ ᱚᱲᱟᱜ ᱫᱚ ᱵᱮᱥᱤ ᱫᱚ ᱵᱟᱝ ᱥᱟᱺᱜᱤᱧᱟ, ᱳᱭ 5 ᱠᱤᱞᱳᱢᱤᱴᱟᱨ ᱜᱟᱱ, ᱢᱟᱱᱮ 15 ᱢᱤᱱᱤᱴ ᱜᱟᱱ ᱜᱮ ᱞᱟᱜᱟᱣᱮᱱ ᱛᱟᱞᱮᱭᱟ᱾ ᱛᱚ ᱚᱱᱟ ᱫᱚ ᱦᱩᱭᱩᱜ ᱠᱟᱱᱟ ᱵᱟᱡᱟᱨ, ᱟᱦᱢᱟᱫᱽᱯᱩᱨ ᱵᱟᱡᱟᱨ, ᱪᱷᱳᱴᱳ ᱵᱟᱡᱟᱨ, ᱢᱟᱱᱮ ᱥᱴᱮᱥᱚᱱ ᱵᱟᱦᱨᱮ ᱚᱰᱚᱠ ᱠᱟᱛᱮ᱾ ᱟᱨ ᱱᱚᱰᱮ ᱟᱞᱮ ᱴᱳᱴᱳ ᱨᱮᱞᱮ ᱫᱩᱲᱩᱵ ᱟᱠᱟᱱᱟᱞᱮ, ᱟᱨ ᱤᱧ ᱥᱚᱨᱢᱤᱞᱟ ᱠᱤᱱ ᱦᱚᱵᱚᱨ ᱠᱟᱫᱮᱭᱟ, ᱤᱧ ᱟᱨ ᱛᱚᱨᱩ ᱢᱮᱥᱟ ᱠᱟᱛᱮ᱾ ᱟᱨ ᱟᱞᱮ ᱫᱚ ᱥᱟᱛ ᱡᱚᱱ ᱞᱮ ᱛᱟᱦᱮᱸ ᱠᱟᱱᱟ, ᱟᱨ ᱴᱳᱴᱳ ᱰᱨᱟᱭᱵᱷᱟᱨ ᱢᱮᱥᱟ ᱟᱴ ᱡᱚᱱ᱾ ᱛᱚ ᱠᱟᱹᱴᱤᱡ ᱠᱚᱱᱡᱮᱥᱴᱮᱰ ᱢᱟ ᱦᱩᱭᱩᱜ ᱜᱮᱭᱟ᱾ ᱛᱚ ᱴᱷᱤᱠ ᱜᱮᱭᱟ, ᱮᱰᱡᱟᱥᱴ ᱠᱟᱛᱮ ᱞᱮ ᱪᱟᱞᱟᱣᱮᱱᱟ ᱵᱮᱥ ᱛᱮᱜᱮ᱾ ᱟᱨ ᱱᱚᱣᱟ ᱦᱩᱭᱩᱜ ᱠᱟᱱᱟ, ᱱᱚᱣᱟ ᱦᱚᱨ ᱛᱮ ᱠᱟᱴᱣᱟ, ᱞᱟᱵᱷᱯᱩᱨ ᱤᱱᱠᱟᱹ ᱪᱟᱞᱟᱣ ᱠᱟᱱᱟ, ᱚᱱᱟ ᱡᱟᱦᱟᱸᱧ ᱧᱮᱞᱮᱫ ᱛᱟᱦᱮᱱᱟ ᱵᱳᱨᱰ ᱨᱮ᱾ ᱛᱚ ᱱᱤᱛᱚᱜ ᱫᱚ ᱯᱷᱟᱭᱱᱟᱞᱤ ᱥᱮᱴᱮᱨ ᱠᱟᱱᱟᱞᱮ ᱟᱠᱚ ᱚᱲᱟᱜ ᱛᱮ᱾ ᱛᱚ ᱴᱷᱤᱠ ᱜᱮᱭᱟ, ᱵᱷᱤᱰᱤᱭᱳ ᱧᱮᱞ ᱯᱮ ᱢᱟᱲᱟᱝ ᱥᱮᱫ ᱪᱮᱫ ᱪᱮᱫ ᱠᱚᱞᱮ ᱪᱤᱠᱟᱹᱭᱮᱫᱟᱞᱮ᱾ ᱦᱮᱡ ᱞᱮᱱ ᱜᱮᱭᱟᱭ, ᱥᱮᱱ ᱱᱟ᱾ ᱦᱚᱞᱟᱭ ᱥᱮᱱ᱾ ᱟᱨ ᱱᱚᱰᱮ ᱠᱟᱹᱴᱤᱡ ᱱᱟᱥᱛᱟ ᱠᱚ ᱡᱚᱢ ᱵᱟᱲᱟ ᱠᱮᱜᱼᱟ ᱞᱮ, ᱠᱷᱟᱹᱡᱟᱹᱲᱤ, ᱛᱟᱵᱮᱱ ᱠᱚ, ᱯᱤᱴᱷᱟᱹ ᱠᱚ, ᱟᱨ ᱟᱹᱰᱤ ᱵᱮᱥ ᱵᱩᱡᱷᱟᱹᱣ ᱮᱱᱟ᱾ ᱟᱨ ᱱᱚᱣᱟ ᱫᱚ ᱦᱩᱭᱩᱜ ᱠᱟᱱ ᱛᱟᱠᱚᱣᱟ ᱟᱠᱚᱣᱟᱜ ᱪᱷᱟᱫᱽ, ᱟᱨ ᱪᱷᱟᱫᱽ ᱨᱮᱜᱮ ᱞᱮ ᱡᱚᱢᱮᱫ ᱛᱟᱦᱮᱱᱟ ᱡᱮᱰᱮᱨ ᱡᱮᱰᱮᱨ, ᱟᱨ ᱟᱹᱰᱤ ᱵᱮᱥ ᱵᱩᱡᱷᱟᱹᱜ ᱠᱟᱱ ᱛᱟᱦᱮᱱᱟ᱾ ᱟᱨ ᱱᱚᱣᱟ ᱫᱚ ᱦᱩᱭᱩᱜ ᱠᱟᱱᱟ ᱪᱷᱟᱫᱽ ᱠᱷᱚᱱᱟᱜ ᱱᱚᱝᱠᱟ ᱵᱮᱠᱜᱨᱟᱣᱩᱱᱰ ᱧᱮᱞᱚᱜᱼᱟ ᱱᱟᱜ, ᱟᱨ ᱱᱚᱛᱮ ᱨᱮ ᱞᱟᱞᱴᱩ, ᱟᱨ ᱱᱚᱛᱮ ᱨᱮ ᱱᱩᱠᱩ ᱨᱤᱞᱥ ᱠᱚ ᱵᱮᱱᱟᱣ ᱮᱫᱟ ᱠᱚ᱾ ᱪᱤᱠᱟᱹᱭ ᱫᱟᱯᱮ? ᱳ, ᱨᱤᱞᱥ, ᱨᱤᱞᱥ᱾ ᱳ, ᱦᱤᱨᱳᱭᱤᱱ ᱫᱚ ᱚᱠᱚᱭ ᱠᱟᱱᱟ? ᱚᱸᱰᱮ ᱫᱚ ᱯᱩᱨᱟᱹ ᱮᱠᱫᱚᱢ ᱪᱮᱫ ᱦᱚᱸ ᱵᱟᱢ ᱵᱟᱲᱟᱭᱟ ᱟᱢ ᱫᱚ᱾ ᱱᱤᱛᱚᱜ ᱚᱠᱟ ᱥᱮᱫ ᱵᱚᱱ ᱪᱟᱞᱟᱜᱼᱟ? ᱚᱠᱟ ᱥᱮᱫ ᱮᱢ ᱤᱫᱤ ᱞᱮᱭᱟ? ᱚᱠᱟ ᱥᱮᱫ ᱮᱢ ᱤᱫᱤ ᱞᱮᱭᱟ? ᱞᱟᱹᱭ ᱢᱮ᱾ ᱟᱢ ᱞᱟᱹᱭ ᱤᱫᱤ ᱢᱮ, ᱟᱨ ᱤᱧ ᱫᱚᱧ ᱵᱷᱤᱰᱤᱭᱳ ᱤᱫᱤᱭᱮᱫᱼᱟ᱾ ᱱᱚᱜᱼᱚᱭ ᱛᱚ ᱞᱟᱞᱴᱩ ᱛᱟᱠᱚ ᱫᱤᱥᱚᱢ ᱞᱮ ᱦᱮᱡ ᱟᱠᱟᱱᱟ᱾ ᱮ, ᱤᱧᱟᱹᱜ ᱵᱞᱚᱜ ᱵᱷᱤᱰᱤᱭᱳ ᱠᱚᱱᱴᱤᱱᱤᱭᱩ ᱢᱮᱱᱟᱜ ᱛᱤᱧᱟᱹ ᱱᱟᱦᱟᱜ᱾ ᱟᱨ ᱦᱟᱸᱰᱮ ᱫᱚ? ᱚ, ᱵᱟᱱᱟᱨ ᱜᱮ ᱛᱟᱠᱚ ᱚᱲᱟᱜ᱾ ᱠᱟᱱᱟ᱾ এটা কি চাষ করেছে? আলু। ওটাই তো। ᱤᱧ ᱫᱚ ᱠᱩᱞᱟᱹᱭ ᱞᱮᱠᱟᱧ ᱧᱮᱞ ᱠᱮᱫᱮᱭᱟ, ᱩᱱᱤ ᱢᱮᱨᱚᱢ ᱟᱡ ᱡᱟᱭ ᱫᱟᱹᱲᱟᱜ ᱠᱟᱱᱟ ᱠᱩᱞᱟᱹᱭ ᱞᱮᱠᱟ᱾ ᱠᱩᱞᱟᱹᱭ ᱠᱟᱱᱟ ᱯᱟᱞᱮᱱ? ᱚ, ᱵᱟᱝ ᱠᱟᱱᱟᱭ, ᱵᱟᱝ ᱠᱟᱱᱟᱭ, ᱢᱮᱨᱚᱢ ᱠᱟᱱᱟᱭ᱾ ᱨᱟ ᱫᱚ ᱵᱟᱝ ᱟᱸᱡᱚᱢᱮᱫ ᱥᱮ? ᱪᱮᱫ ᱫᱚ ᱠᱟᱱᱟ? ᱵᱟᱹᱛᱩ ᱟᱲᱟᱜ ᱦᱩᱭᱩᱜ ᱠᱟᱱᱟ, ᱟᱫᱚ ᱯᱩ ᱠᱟᱫᱟ ᱠᱚ ᱥᱮ ᱨᱤᱥᱮᱱᱴᱞᱤ᱾ ᱟᱨ ᱫᱚᱢᱮ ᱨᱚᱦᱚᱲ ᱪᱮᱫ ᱠᱟᱱᱟ ᱟᱫᱚ ᱵᱟᱹᱛᱩ ᱟᱲᱟᱜ? ᱮᱭ, ᱢᱩᱡ ᱟᱲᱟᱜ᱾ ᱩᱠᱩᱨᱤᱡ? ᱚᱱᱮ, ᱚᱱᱮ, ᱚᱱᱮ᱾ ᱚᱱᱮ ᱵᱟᱹᱛᱩ ᱟᱲᱟᱜ ᱵᱟᱢ ᱧᱮᱞ ᱠᱟᱫᱟ ᱥᱮ? ᱦᱟᱱᱮ, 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 ᱦᱟᱱᱮ᱾ ᱢᱩᱡ ᱟᱲᱟᱜ ᱟᱯᱮ ᱚᱱᱛᱮ ᱫᱚ ᱵᱟᱹᱱᱩᱜ ᱠᱟᱜ? ᱟᱞᱮ ᱚᱱᱛᱮ ᱢᱮᱱᱟᱜ ᱜᱮᱭᱟ᱾ ᱛᱟᱦᱮᱸ, ᱟᱞᱮ ᱥᱮᱫ ᱢᱮᱱᱟᱜ ᱜᱮᱭᱟ᱾ ᱚᱠᱟᱴᱟᱜ ᱥᱩᱨᱩ? ᱚᱱᱟ ᱫᱚ ᱵᱟᱹᱛᱩ ᱟᱲᱟᱜ ᱫᱚ ᱠᱤ? ᱥᱤᱫ ᱟᱵᱚᱱ, ᱟᱫᱚ ᱢᱮᱱᱫᱟᱹᱧ ᱡᱷᱚᱛᱚᱢ ᱞᱚᱴᱚ ᱯᱚᱴᱚ ᱠᱟᱛᱮ ᱢᱤᱫ ᱥᱟᱝ ᱛᱮᱵᱚᱱ ᱡᱚᱢᱟ᱾ ᱢᱟᱥᱮ, ᱢᱟᱥᱮ, ᱵᱟᱹᱛᱩ ᱟᱲᱟᱜ ᱫᱮᱠᱷᱤ, ᱵᱟᱹᱛᱩ ᱟᱲᱟᱜ᱾ ᱵᱟᱹᱛᱩ ᱟᱲᱟᱜ, ᱱᱚᱣᱟ ᱫᱚ᱾ ᱦᱟᱯᱮ ᱤᱧ ᱵᱚᱞᱚ ᱞᱮᱱ᱾ ᱵᱟᱝ, ᱤᱧ ᱫᱚ ᱵᱟᱹᱧ ᱵᱚᱞᱚᱱᱟ᱾ ᱪᱤᱠᱟ? ᱟᱞᱮ ᱢᱟ ᱢᱩᱡ ᱟᱲᱟᱜ ᱥᱤᱫ ᱞᱮ ᱦᱮᱡ ᱟᱠᱟᱱᱟ ᱥᱮ ᱪᱮᱫ ᱞᱮᱠᱟ, ᱱᱚᱰᱮ ᱢᱟ ᱟᱹᱰᱤ ᱜᱟᱱ ᱢᱩᱡ ᱟᱲᱟᱜ ᱦᱟᱱᱮ ᱛᱚᱨᱟ᱾ ᱟᱨ ᱱᱚᱜᱼᱚᱭ ᱱᱚᱰᱮ, ᱛᱚ ᱚᱸᱰᱮ ᱞᱮ ᱥᱤᱫ ᱞᱟᱹᱜᱤᱫ ᱞᱮ ᱢᱩᱡ ᱟᱲᱟᱜ, ᱛᱚ ᱴᱷᱤᱠ ᱜᱮᱭᱟ᱾ ᱮ, ᱥᱟᱹᱨᱤ ᱜᱮ ᱢᱩᱡ ᱟᱲᱟᱜ ᱫᱚᱵᱚᱱ ᱤᱫᱤ᱾ ᱱᱚᱛᱮ ᱢᱟ ᱜᱚᱴᱟ ᱜᱮ᱾ ᱫᱮᱞᱟ ᱛᱚᱵᱮ ᱱᱟᱣᱟ ᱫᱤᱥᱚᱢ ᱨᱮᱱᱟᱜ ᱥᱚᱦᱨᱟᱭ ᱮᱱᱮᱡ ᱧᱮᱞ ᱛᱟᱵᱚᱱ ᱯᱮ ᱟᱨ ᱨᱟᱹᱥᱠᱟᱹᱭ ᱯᱮ᱾ ᱟᱨ ᱟᱬᱜᱟᱛ ᱨᱮᱜᱮ ᱨᱩᱣᱟᱹᱲ ᱨᱮᱱᱟᱜ ᱛᱟᱦᱮᱸ ᱠᱟᱱᱟ, ᱚᱱᱟ ᱛᱮᱜᱮ ᱟᱞᱮ ᱫᱚ 4 ᱵᱟᱡᱮ ᱠᱚ ᱥᱮᱱ ᱞᱮ ᱫᱟᱠᱟ ᱠᱚᱞᱮ ᱡᱚᱢ ᱵᱟᱲᱟ ᱠᱮᱫᱟᱞᱮ᱾ ᱟᱨ ᱫᱟᱠᱟ ᱠᱚ ᱡᱚᱢ ᱵᱟᱲᱟ ᱠᱟᱛᱮ ᱜᱮᱞᱮ ᱨᱩᱣᱟᱹᱲ ᱮᱱᱟᱞᱮ᱾ ᱟᱨ ᱟᱹᱰᱤ, ᱱᱚᱣᱟ ᱡᱟᱦᱟᱸ ᱦᱟᱹᱠᱩ ᱯᱮ ᱧᱮᱞᱟ, ᱱᱚᱣᱟ ᱫᱚ ᱦᱩᱭᱩᱜ ᱠᱟᱱᱟ ᱟᱠᱚᱣᱟᱜ ᱢᱟᱱᱮ ᱜᱟᱹᱰᱭᱟᱹ ᱨᱮᱱᱟᱜ ᱦᱟᱹᱠᱩ ᱠᱟᱱᱟ᱾ ᱟᱹᱰᱤ ᱟᱹᱰᱤ ᱪᱮᱦᱨᱟ ᱵᱩᱡᱷᱟᱹᱜ ᱠᱟᱱᱟ, ᱟᱹᱰᱤ ᱠᱟᱱᱴᱟ ᱜᱮᱭᱟ ᱠᱚ, ᱵᱟᱹᱠᱤ ᱤᱧ ᱫᱚ ᱠᱟᱹᱴᱩᱨ ᱠᱟᱹᱴᱩᱨ ᱠᱟᱛᱮᱧ ᱡᱚᱢ ᱠᱮᱜᱼᱟᱹᱧ᱾ ᱟᱹᱰᱤ ᱟᱹᱰᱤ ᱵᱮᱥ ᱵᱩᱡᱷᱟᱹᱣ ᱮᱱᱟ, ᱚᱱᱟ ᱢᱟᱱᱮ ᱫᱮᱥᱤ ᱦᱟᱹᱠᱩ ᱞᱮᱠᱟ ᱮᱠᱫᱚᱢ᱾ ᱛᱚ ᱟᱹᱰᱤ ᱵᱮᱥ ᱵᱩᱡᱷᱟᱹᱣ ᱮᱱᱟ᱾ ᱟᱨ ᱟᱹᱰᱤ ᱟᱹᱰᱤ ᱥᱟᱨᱦᱟᱣ ᱞᱟᱞᱴᱩ, ᱟᱢ ᱱᱮᱣᱛᱟ ᱠᱮᱫ ᱞᱮᱭᱟᱢ ᱟᱨ ᱟᱯᱮ ᱫᱤᱥᱚᱢ ᱫᱟᱬᱟ ᱦᱚᱪᱚ ᱠᱮᱫ ᱞᱮᱭᱟ, ᱟᱹᱰᱤ ᱨᱟᱹᱥᱠᱟᱹ ᱞᱮ ᱵᱩᱡᱷᱟᱹᱣ ᱠᱮᱫᱟᱞᱮ᱾ ᱛᱚ ᱟᱨᱦᱚᱸ ᱱᱚᱝᱠᱟ ᱜᱮᱞᱮ ᱪᱟᱞᱟᱜ ᱟᱞᱮ ᱱᱟᱦᱟᱜ᱾ ᱛᱚ ᱴᱷᱤᱠ ᱜᱮᱭᱟ ᱛᱚᱵᱮ᱾ ᱡᱟᱦᱟᱸ ᱟᱹᱜᱩ ᱦᱩᱭ ᱞᱮᱱᱟ ᱟᱦᱢᱚᱫᱽᱯᱩᱨ ᱠᱷᱚᱱ ᱢᱩᱡ ᱟᱲᱟᱜ, ᱚᱱᱟᱞᱮ ᱵᱟᱪᱷᱟᱣᱮᱫᱼᱟ ᱞᱮ, ᱥᱟᱞᱟ ᱵᱟᱪᱷᱟᱣᱮᱫᱼᱟ ᱞᱮ᱾ ᱪᱮᱫᱟᱜ ᱥᱮ ᱜᱷᱟᱥ ᱠᱚ ᱥᱟᱶᱛᱮ ᱢᱩᱡ ᱟᱲᱟᱜ ᱠᱚᱞᱮ ᱡᱚᱛᱚ ᱞᱮ ᱨᱟᱪᱟᱜ ᱟᱠᱟᱜᱼᱟ, ᱚᱱᱟ ᱠᱷᱟᱹᱛᱤᱨ᱾ ᱟᱨ ᱢᱚᱫᱷᱩᱱᱟᱭ ᱦᱤᱡᱩᱜ ᱠᱟᱱᱟᱭ᱾ ᱛᱚ ᱴᱷᱤᱠ ᱜᱮᱭᱟ, ᱤᱧ ᱫᱚ ᱱᱤᱱᱟᱹᱜ ᱜᱮ᱾ ᱢᱟ ᱛᱚᱵᱮ, ᱟᱨ ᱤᱧ ᱛᱤᱥ ᱦᱚᱸ ᱵᱟᱹᱧ ᱮᱱᱰᱤᱝ ᱜᱮᱭᱟ, ᱛᱚ ᱛᱮᱦᱮᱧ ᱫᱚ ᱵᱮᱥ ᱞᱮᱠᱟᱛᱤᱧ ᱮᱱᱰᱤᱝ ᱮᱫᱟ᱾ ᱛᱚ ᱴᱷᱤᱠ ᱜᱮᱭᱟ, ᱵᱷᱤᱰᱤᱭᱳ ᱯᱮ ᱠᱩᱥᱤᱭᱟᱜ ᱠᱷᱟᱱ ᱞᱟᱭᱤᱠ ᱛᱟᱵᱚᱱ ᱯᱮ, ᱥᱮᱭᱟᱨ ᱯᱮ ᱟᱨ ᱠᱚᱢᱮᱱᱴᱥ ᱯᱮ᱾ ᱟᱨ ᱡᱟᱦᱟᱸᱭ ᱠᱚ ᱱᱚᱣᱟ ᱪᱮᱱᱮᱞ ᱨᱮ ᱱᱟᱣᱟ ᱜᱮᱭᱟ ᱯᱮ, ᱪᱮᱱᱮᱞ ᱥᱟᱵᱥᱠᱨᱟᱭᱤᱵ ᱛᱚᱨᱟ ᱠᱟᱜ ᱯᱮ, ᱵᱮᱞ ᱵᱟᱴᱚᱱ ᱚᱛᱟ ᱠᱟᱛᱮ᱾ ᱢᱟ ᱛᱚᱵᱮ ᱥᱟᱱᱟᱢ ᱠᱚ ᱜᱚᱰ ᱟᱨ ᱡᱚᱦᱟᱨ ᱜᱮ, ᱧᱟᱯᱟᱢ ᱵᱚᱱ ᱢᱤᱫ ᱱᱟᱣᱟ ᱫᱚᱥᱟᱨ ᱵᱞᱚᱜ ᱨᱮ᱾ ᱢᱟ ᱟᱢ ᱠᱟᱹᱴᱤᱡ ᱵᱟᱭ ᱟᱠᱚ ᱢᱮ᱾ ᱵᱟᱭ᱾